ᱳᱰᱤᱥᱟ ᱯᱚᱱᱚᱛ ᱢᱚᱭᱩᱨᱵᱷᱚᱸᱡᱽ ᱡᱤᱞᱟ ᱨᱟᱭᱨᱚᱝᱯᱩᱨ ᱜᱟᱲ ᱵᱟᱡᱟᱨ ᱥᱚᱵ ᱠᱚᱞᱮᱠᱴᱚᱨ ᱚᱯᱷᱤᱥ ᱥᱟᱢᱟᱝ ᱨᱮ ᱧᱮᱞ ᱧᱟᱢ ᱮᱱᱟ ᱟᱹᱰᱤ ᱦᱟᱦᱟᱲᱟᱜ ᱟᱱᱟᱜ ᱜᱷᱚᱴᱚᱱ᱾ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱨᱟᱭᱨᱚᱝᱯᱩᱨ ᱳᱰᱤᱥᱟ ᱫᱚ ᱢᱟᱱᱚᱛᱟᱱ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱛᱤᱠᱤᱱᱟᱜ ᱵᱩᱥᱩᱵ ᱵᱮᱱᱟᱣ ᱯᱩᱛᱩᱞ ᱨᱮ ᱥᱮᱸᱜᱮᱞ ᱮ ᱡᱮᱨᱮᱫ ᱟᱠᱟᱫᱼᱟ᱾ ᱟᱥᱮᱠᱟ ᱨᱟᱭᱨᱚᱝᱯᱩᱨ ᱫᱚ ᱢᱟᱱᱚᱛᱟᱱ ᱥᱟᱞᱠᱷᱟᱱ ᱢᱩᱨᱢᱩ ᱛᱤᱠᱤᱱ ᱵᱩᱥᱩᱵ ᱵᱮᱱᱟᱣ ᱯᱩᱛᱩᱞ ᱮ ᱟᱛᱟᱨ ᱠᱮᱫᱼᱟ᱾ ᱚᱱᱟ ᱥᱟᱶ ᱫᱟᱨᱟᱭ ᱠᱟᱱ ᱰᱤᱥᱮᱢᱵᱚᱨ 22, 23, 24 ᱤᱱᱴᱟᱨᱱᱮᱥᱱᱟᱞ ᱟᱹᱫᱤᱵᱟᱹᱥᱤ ᱠᱚᱱᱯᱷᱟᱨᱮᱱᱥ ᱡᱟᱦᱟᱸ ᱨᱟᱭᱨᱚᱝᱯᱩᱨ ᱨᱮ ᱦᱩᱭᱩᱜᱼᱟ, ᱚᱱᱟ ᱤᱱᱴᱟᱨᱱᱮᱥᱱᱟᱞ ᱟᱹᱫᱤᱵᱟᱹᱥᱤ ᱠᱚᱱᱯᱷᱟᱨᱮᱱᱥ ᱦᱚᱸ ᱟᱥᱮᱠᱟ ᱨᱟᱭᱨᱚᱝᱯᱩᱨ ᱮ ᱵᱤᱨᱳᱫ ᱟᱠᱟᱫᱼᱟ᱾ ᱵᱷᱟᱨᱚᱛ ᱫᱤᱥᱚᱢ ᱛᱟᱞᱟᱨᱮ ᱟᱹᱫᱤᱵᱟᱹᱥᱤ ᱠᱚᱦᱚᱸ ᱟᱠᱚ ᱦᱚᱸ ᱟᱠᱚᱣᱟᱜ ᱡᱟᱹᱛᱤ ᱛᱟᱞᱟᱨᱮ ᱢᱟᱹᱱ ᱟᱨ ᱥᱚᱱᱢᱟᱱ ᱛᱩᱞᱩᱡ ᱛᱮ ᱡᱤᱣᱤ ᱠᱚ ᱠᱷᱟᱸᱰᱟᱣ ᱢᱟ ᱢᱮᱱᱛᱮ ᱢᱟᱱᱚᱛᱟᱱ ᱥᱟᱞᱠᱷᱟᱱ ᱢᱩᱨᱢᱩ ᱛᱤᱠᱤᱱ ᱫᱚ ᱟᱹᱫᱤᱵᱟᱹᱥᱤ ᱥᱮᱸᱜᱮᱞ ᱚᱵᱷᱤᱡᱟᱱ ᱛᱟᱞᱟᱛᱮ ᱦᱚᱲ ᱦᱚᱯᱚᱱ ᱠᱚ ᱮᱵᱷᱮᱱ ᱪᱤᱨᱜᱟᱹᱞ ᱠᱟᱛᱮ ᱡᱟᱹᱛᱤ ᱡᱩᱲᱩ, ᱫᱷᱚᱨᱚᱢ ᱡᱩᱲᱩ, ᱫᱤᱥᱚᱢ ᱡᱩᱲᱩ, ᱵᱷᱟᱥᱟ ᱡᱩᱲᱩ ᱧᱟᱢ ᱚᱪᱚ ᱠᱟᱹᱢᱤ ᱨᱮ ᱢᱮᱱᱟᱜ ᱠᱤᱱᱟ᱾ ᱱᱤᱛᱚᱜ ᱦᱚᱸ ᱥᱟᱨᱱᱟ ᱠᱳᱰ ᱞᱟᱹᱜᱤᱫ ᱛᱮ ᱨᱟᱥᱴᱨᱤᱭᱚ ᱥᱛᱚᱨ ᱨᱮ ᱟᱱᱫᱳᱞᱚᱱ ᱠᱤᱱ ᱛᱤᱸᱜᱩ ᱨᱟᱠᱟᱵ ᱟᱠᱟᱫᱼᱟ᱾ ᱟᱨ ᱱᱚᱝᱠᱟᱱ ᱫᱷᱚᱨᱚᱢ ᱡᱩᱲᱩ ᱞᱟᱹᱲᱦᱟᱹᱭ ᱵᱮᱲᱟ ᱨᱮ ᱜᱚᱢᱠᱮ ᱥᱟᱞᱠᱷᱟᱱ ᱢᱩᱨᱢᱩ ᱛᱤᱠᱤᱱᱟᱜ ᱵᱮᱱᱟᱣ ᱯᱩᱛᱩᱞ ᱡᱩᱞᱩᱜ ᱠᱟᱱᱟ᱾ ᱟᱫᱚ ᱫᱮᱞᱟ ᱵᱚᱱ ᱵᱟᱰᱟᱭᱟ ᱨᱟᱭᱨᱚᱝᱯᱩᱨ ᱟᱥᱮᱠᱟ ᱢᱟᱱᱚᱛᱟᱱ ᱥᱟᱞᱠᱷᱟᱱ ᱢᱩᱨᱢᱩ ᱛᱤᱠᱤᱱᱟᱜ ᱵᱩᱥᱩᱵ ᱵᱮᱱᱟᱣ ᱯᱩᱛᱩᱞ ᱟᱛᱟᱨ ᱠᱮᱜᱼᱟᱭ ᱪᱮᱫᱟᱜ? ᱦᱟᱺᱰᱤ ᱠᱚ ᱵᱚᱸᱜᱟᱭᱟ, ᱩᱱᱠᱩ ᱫᱚᱠᱚ ᱥᱮᱛᱟ ᱠᱟᱱᱟ᱾ ᱟᱨ ᱱᱚᱣᱟ ᱠᱤᱱ ᱢᱮᱱ ᱟᱠᱟᱫᱼᱟ, ᱡᱟᱦᱟᱸ ᱛᱤᱱᱟᱹᱜ ᱜᱮ ᱥᱟᱱᱛᱟᱲ ᱢᱟᱹᱡᱷᱤ ᱢᱮᱱᱟᱜ ᱟᱠᱟᱫ ᱠᱚ, ᱡᱟᱦᱟᱸ ᱛᱤᱱᱟᱹᱜ ᱜᱮ ᱯᱟᱨᱜᱟᱱᱟ ᱢᱮᱱᱟᱜ ᱟᱠᱟᱫ ᱠᱚ, ᱡᱟᱦᱟᱸ ᱛᱤᱱᱟᱹᱜ ᱜᱮ ᱥᱟᱱᱛᱟᱲ ᱢᱟᱹᱡᱷᱤ ᱢᱚᱬᱮ ᱦᱚᱲ ᱢᱮᱱᱟᱜ ᱟᱠᱟᱫ ᱠᱚ, ᱩᱱᱠᱩ ᱫᱚᱠᱚ ᱡᱩᱢᱲᱤ ᱜᱮᱭᱟ ᱠᱚ, ᱜᱩᱱᱰᱟᱹ ᱠᱟᱱᱟ ᱠᱚ, ᱜᱟᱨᱫᱤ ᱠᱟᱱᱟ ᱠᱚ, ᱟᱨ ᱩᱱᱠᱩ ᱫᱚᱠᱚ ᱪᱳᱨ ᱠᱟᱱᱟ ᱠᱚ, ᱰᱟᱠᱟᱭᱛ ᱠᱟᱱᱟ ᱠᱚ, ᱴᱮᱨᱟᱨᱤᱥᱴ ᱠᱟᱱᱟ ᱠᱚ᱾ ᱩᱭᱦᱟᱹᱨ ᱫᱚᱦᱚᱭ ᱢᱟ ᱵᱚᱭᱦᱟ, ᱥᱟᱱᱟᱢ ᱯᱟᱨᱜᱟᱱᱟ ᱠᱚ, ᱢᱟᱹᱡᱷᱤ ᱠᱚ, ᱢᱚᱬᱮ ᱦᱚᱲ ᱠᱚ, ᱥᱟᱱᱛᱟᱲ ᱦᱚᱯᱚᱱ ᱠᱚ ᱱᱚᱣᱟ ᱜᱮ ᱵᱟᱲᱟᱭ ᱢᱟ, ᱡᱩᱫᱤ ᱩᱱᱠᱩ ᱢᱟᱹᱡᱷᱤ ᱠᱚ, ᱩᱱᱠᱩ ᱯᱟᱨᱜᱟᱱᱟ ᱠᱚ ᱴᱮᱨᱟᱨᱤᱥᱴ ᱠᱟᱱᱟ, ᱟᱜᱟᱨ ᱩᱱᱠᱩ ᱠᱚ ᱪᱳᱨ ᱠᱟᱱᱟ, ᱟᱜᱟᱨ ᱩᱱᱠᱩ ᱰᱟᱠᱟᱭᱛ ᱠᱟᱱᱟ, ᱮᱱᱠᱷᱟᱱ ᱩᱱᱤ ᱫᱚ ᱥᱟᱞᱠᱷᱟᱱ ᱢᱩᱨᱢᱩ ᱚᱠᱟ ᱠᱷᱚᱱᱮ ᱡᱟᱱᱟᱢ ᱮᱱᱟ? ᱡᱩᱫᱤ ᱩᱱᱠᱩ ᱢᱟᱹᱡᱷᱤ ᱢᱚᱬᱮ ᱦᱚᱲ ᱠᱚ ᱥᱮᱛᱟ ᱠᱟᱱᱟ, ᱮᱱᱠᱷᱟᱱ ᱛᱮᱦᱮᱧ ᱱᱩᱠᱩ ᱯᱟᱨᱜᱟᱱᱟ ᱠᱚ ᱢᱮᱱᱮᱜᱼᱟ, ᱥᱟᱞᱠᱷᱟᱱ ᱢᱩᱨᱢᱩ ᱥᱮᱛᱟ ᱦᱚᱯᱚᱱ ᱠᱟᱱᱟᱭ, ᱥᱮᱛᱟ ᱠᱟᱱ ᱜᱮᱭᱟᱭ᱾ ᱟᱠᱚ ᱟᱹᱛᱩ ᱟᱡ ᱵᱟᱵᱟ ᱛᱟᱠᱚ ᱡᱚᱛᱚ ᱠᱚ ᱥᱮᱛᱟ ᱠᱟᱱᱟ, ᱥᱮᱛᱟ ᱦᱚᱯᱚᱱ ᱠᱟᱱᱟᱭ ᱟᱡ ᱦᱚᱸ᱾ ᱛᱚ ᱚᱱᱟ ᱛᱮᱜᱮ ᱱᱚᱣᱟ ᱯᱨᱚᱛᱤᱵᱟᱫ ᱠᱷᱟᱹᱛᱤᱨ ᱛᱮ ᱛᱮᱦᱮᱧ ᱥᱟᱞᱠᱷᱟᱱ ᱢᱩᱨᱢᱩ ᱟᱹᱫᱤᱵᱟᱹᱥᱤ ᱥᱟᱱᱛᱟᱲ ᱡᱟᱹᱛᱤ ᱥᱟᱨᱱᱟ ᱫᱷᱚᱨᱚᱢᱮ ᱜᱩᱱ ᱱᱤᱫᱟᱹᱭᱟ, ᱚᱱᱟ ᱠᱷᱟᱹᱛᱤᱨ ᱛᱮ ᱟᱡᱟᱜ ᱯᱩᱛᱲᱟ ᱟᱛᱟᱨᱚᱜ ᱠᱟᱱᱟ᱾ ᱟᱨ ᱢᱤᱫᱴᱟᱝ ᱠᱟᱛᱷᱟ ᱱᱚᱣᱟ ᱠᱤᱱ ᱢᱮᱱ ᱟᱠᱟᱫ ᱡᱮ ᱵᱟᱝᱟ ᱡᱟᱦᱟᱸᱭ ᱠᱚ ᱦᱟᱺᱰᱤ ᱠᱚ ᱵᱚᱸᱜᱟᱭᱟ ᱩᱱᱠᱩ ᱫᱚᱠᱚ ᱥᱮᱛᱟ ᱠᱟᱱᱟ᱾ ᱛᱚ ᱚᱱᱟ ᱪᱮᱠᱟ ᱛᱮᱦᱮᱧ ᱦᱟᱺᱰᱤ ᱵᱚᱸᱜᱟ ᱢᱟᱠᱤᱱ ᱢᱟᱱᱟᱣᱮᱫ ᱜᱮᱭᱟ, ᱮᱱᱠᱷᱟᱱ ᱟᱹᱠᱤᱱ ᱫᱚ ᱛᱮᱦᱮᱧ ᱫᱚ ᱡᱚᱨᱭᱟ ᱫᱟᱜ ᱵᱚᱸᱜᱟ ᱠᱟᱛᱮ ᱛᱮᱦᱮᱧ ᱱᱚᱣᱟ ᱯᱩᱛᱲᱟᱹ ᱟᱛᱟᱨ ᱦᱩᱭᱩᱜᱼᱟ ᱟᱨ ᱱᱚᱣᱟ ᱥᱟᱶᱛᱟ ᱠᱷᱚᱱᱟᱜ ᱪᱷᱟᱰᱟᱣ ᱦᱩᱭᱩᱜᱼᱟ᱾ ᱟᱨ ᱱᱩᱠᱤᱱ ᱫᱚ ᱥᱟᱶᱛᱟ ᱜᱟᱱᱰᱟᱨ ᱫᱷᱚᱨᱚᱢ ᱜᱟᱸᱰᱟᱨ ᱢᱮᱱᱛᱮ ᱠᱤᱱ ᱰᱤᱠᱞᱟᱨᱚᱜᱼᱟ, ᱡᱟᱹᱛᱤ ᱵᱟᱹᱭᱨᱤ ᱢᱮᱱᱛᱮ ᱠᱤᱱ ᱰᱤᱠᱞᱟᱨᱚᱜᱼᱟ, ᱫᱷᱚᱨᱚᱢ ᱵᱟᱹᱭᱨᱤ ᱢᱮᱱᱛᱮ ᱠᱤᱱ ᱰᱤᱠᱞᱟᱨᱚᱜᱼᱟ᱾ ᱥᱟᱞᱠᱷᱟᱱ ᱢᱩᱨᱢᱩ ᱢᱩᱨᱫᱟᱵᱟᱫ! ᱢᱩᱨᱫᱟᱵᱟᱫ, ᱢᱩᱨᱫᱟᱵᱟᱫ! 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 ᱥᱟᱶᱛᱟ ᱜᱟᱸᱰᱟᱨ, ᱫᱷᱚᱨᱚᱢ ᱜᱟᱸᱰᱟᱨ, ᱱᱚᱛᱮ ᱢᱟ ᱪᱚᱲᱚ ᱫᱟᱜ ᱡᱚᱨᱭᱟ ᱫᱟᱜ ᱞᱮ ᱮᱢᱟᱢ ᱠᱟᱱ, ᱪᱟᱞᱟᱢ ᱠᱟᱱ, ᱥᱩᱠ ᱛᱮ ᱥᱟᱶ ᱛᱮ ᱧᱩ ᱠᱟᱜ, ᱡᱚᱢ ᱠᱟᱜ, ᱵᱤ ᱠᱚᱜ ᱢᱮ ᱟᱨ ᱫᱷᱚᱨᱚᱢ ᱜᱟᱸᱰᱟᱨ ᱥᱟᱦᱟ ᱠᱚᱜ ᱢᱮ, ᱛᱚᱵᱮ ᱠᱷᱟᱱ ᱢᱟᱥᱮ ᱢᱟ᱾ ᱥᱮᱛᱟᱜ ᱪᱚᱲᱚ ᱛᱮᱞᱮ ᱮᱢᱟᱢ ᱠᱟᱱᱟ ᱢᱟ᱾ ᱠᱟᱜᱚᱡᱽ ᱨᱮ ᱥᱟᱵ, ᱠᱟᱜᱚᱡᱽ᱾ ᱠᱟᱜᱚᱡᱽ ᱨᱮ᱾ ᱠᱟᱜᱚᱡᱽ ᱨᱮ ᱞᱟᱜᱟᱣ᱾ ᱟᱨᱮ, ᱚᱱᱟ ᱫᱚ ᱦᱟᱛᱟᱣ, ᱚᱱᱟ ᱫᱚ ᱥᱟᱲᱤ, ᱥᱟᱲᱤ, ᱥᱟᱲᱤ ᱜᱮᱭᱟ᱾ ᱥᱟᱲᱤ ᱫᱚ, ᱥᱟᱲᱤ ᱜᱮᱭᱟ, ᱥᱟᱲᱤ ᱜᱮᱭᱟ, ᱥᱟᱲᱤ ᱜᱮᱭᱟ᱾ ᱥᱟᱞᱠᱷᱟᱱ ᱢᱩᱨᱢᱩ ᱵᱚᱨᱚᱱ ᱠᱚ᱾ ᱵᱚᱨᱚᱱ ᱠᱚ, ᱵᱚᱨᱚᱱ ᱠᱚ᱾ ᱥᱟᱞᱠᱷᱟᱱ ᱢᱩᱨᱢᱩ ᱵᱚᱨᱚᱱ ᱠᱚ᱾ ᱵᱚᱨᱚᱱ ᱠᱚ, ᱵᱚᱨᱚᱱ ᱠᱚ᱾ ᱥᱟᱞᱠᱷᱟᱱ ᱢᱩᱨᱢᱩ ᱵᱚᱨᱚᱱ ᱠᱚ᱾ ᱵᱚᱨᱚᱱ ᱠᱚ, ᱵᱚᱨᱚᱱ ᱠᱚ᱾ ᱥᱟᱞᱠᱷᱟᱱ ᱢᱩᱨᱢᱩ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱥᱟᱞᱠᱷᱟᱱ ᱢᱩᱨᱢᱩ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱡᱟᱭ ᱡᱤᱱ ᱥᱟᱨᱱᱟ ᱫᱷᱚᱨᱚᱢ᱾ ᱡᱟᱭ ᱡᱤᱱ ᱥᱟᱨᱱᱟ ᱫᱷᱚᱨᱚᱢ᱾ ᱡᱟᱭ ᱡᱤᱱ ᱥᱟᱨᱱᱟ ᱫᱷᱚᱨᱚᱢ᱾ ᱡᱟᱭ ᱡᱤᱱ ᱥᱟᱨᱱᱟ ᱫᱷᱚᱨᱚᱢ᱾